ᱱᱤᱛᱚᱜ ᱵᱚᱪᱚᱱ ᱫᱟ ᱨᱮᱱ ᱵᱟᱹᱵᱩ ᱠᱟᱱᱟᱭ᱾ क्या नाम रखा है? ᱯᱨᱤᱭᱟᱝᱥᱩ ᱴᱩᱰᱩ᱾ ᱯᱨᱤᱭᱟᱝᱥᱩ ᱴᱩᱰᱩ, ᱠᱚᱲᱟ ᱠᱟᱱᱟᱢ᱾ ᱢᱟᱸᱫᱟᱲᱤᱭᱟᱹ, ᱛᱮᱦᱮᱧ ᱟᱞᱮᱭᱟᱜ ᱥᱚᱨᱦᱟᱭ ᱦᱩᱭᱩᱜ ᱠᱟᱱᱟ᱾ ᱛᱮᱦᱮᱧ ᱫᱚᱞᱤᱧ ᱥᱚᱜᱚᱭᱟ᱾ ᱛᱚ ᱴᱷᱤᱠ ᱜᱮᱭᱟ, ᱚᱠᱚᱭ ᱤᱱᱟᱹᱜ ᱟᱸᱴ ᱯᱮ ᱯᱷᱚᱞᱳ ᱠᱟᱫᱤᱧᱟ, 28K, ᱱᱩᱭ ᱧᱮᱞᱛᱮ ᱟᱵᱟᱨ ᱛᱷᱚᱲᱟ 50, 50, 1 ᱞᱟᱠᱷ, 1 ᱞᱟᱠᱷ, 1 ᱞᱟᱠᱷ᱾ ᱥᱮ ᱵᱟᱹᱵᱩ, पार्टी हो जाएगा कोलकाता में। 1 ᱞᱟᱠᱷ ᱯᱷᱚᱞᱳᱣᱟᱨ ᱯᱮ᱾ ᱟᱨ ᱠᱟᱠᱩᱣᱟᱜ ᱡᱮᱱᱚ ᱚᱱᱟ 20-30 ᱫᱚ ᱵᱟᱝ, ᱞᱟᱠᱷ ᱴᱟᱠᱟ ᱢᱟᱥ ᱦᱩᱭᱩᱜ ᱛᱟᱭ᱾ ᱢᱚᱡᱽ ᱵᱟᱲᱟ ᱜᱮ᱾ ᱴᱷᱤᱠ ᱜᱮᱭᱟ? ᱱᱤᱛ ᱦᱟᱹᱵᱤᱡ ᱫᱚ᱾ ᱵᱷᱟᱛᱤᱡᱟ ᱦᱮᱡ ᱠᱟᱱᱟ᱾ ᱛᱚ ᱴᱷᱤᱠ ᱜᱮᱭᱟ, 1 ᱞᱟᱠᱷ ᱯᱷᱚᱞᱳᱣᱟᱨ ᱠᱚ ᱩᱥᱟᱹᱨᱟ ᱠᱚᱨᱟᱣ ᱜᱚᱫ ᱯᱮ᱾ ᱠᱳᱞᱠᱟᱛᱟᱧ ᱪᱟᱞᱟᱜᱼᱟ, ᱞᱟᱹᱭᱛᱮ ᱦᱟᱨᱟᱜᱼᱟ ᱱᱩᱭ᱾ ᱟᱨ ᱯᱟᱨᱴᱤ ᱠᱚᱨᱵᱚ, ᱦᱮᱸ? ᱵᱟᱹᱧ ᱧᱮᱞ ᱠᱟᱜᱼᱟ, ᱥᱟᱹᱨᱤᱭᱟ ᱠᱳᱞᱠᱟᱛᱟ ᱤᱧ ᱵᱟᱹᱧ ᱧᱮᱞ ᱠᱟᱜᱼᱟ᱾ ᱪᱟᱞᱟᱜ ᱟᱢ ᱦᱟᱸᱜ᱾ ᱢᱟᱭᱨᱤ, ᱟᱭᱢᱟ ᱫᱷᱟᱢ ᱠᱚ ᱨᱤᱠᱩᱭᱮᱥᱴ ᱠᱤᱫᱤᱧᱟ, ᱮᱴᱟᱜ ᱮᱴᱟᱜ ᱵᱮᱝᱜᱟᱞᱳᱨ ᱴᱮᱝᱜᱟᱞᱳᱨ ᱤᱧ ᱪᱟᱞᱟᱣ ᱠᱟᱱᱟ᱾ ᱪᱟᱞᱟᱜ ᱟᱢ᱾ ᱴᱷᱤᱠ ᱜᱮᱭᱟ, ᱟᱭᱢᱟ ᱫᱷᱟᱢ ᱤᱧ ᱪᱮᱫ ᱟᱫᱮᱭᱟ, ᱱᱤᱭᱟᱹ ᱨᱟᱸᱜᱟᱣ ᱪᱮᱫ? ᱛᱚ ᱱᱩᱠᱩ ᱦᱚᱸ ᱵᱟᱠᱚ ᱛᱟᱦᱮᱱᱟ ᱟᱹᱰᱤ ᱜᱷᱟᱹᱲᱤᱡ ᱦᱟᱸᱜ᱾ ᱧᱮᱞ ᱦᱚᱪᱚ ᱠᱮᱫ ᱯᱮᱭᱟᱧ, ᱨᱤᱠᱩᱭᱮᱥᱴ ᱞᱮᱫ ᱯᱮᱭᱟᱧ ᱵᱚᱪᱚᱱ ᱫᱟᱭ ᱦᱤᱡᱩᱜ ᱠᱟᱱᱟ ᱛᱤᱦᱤᱧ᱾ ᱟᱨ ᱚᱸᱰᱮ ᱵᱳᱫᱤ, ᱚᱸᱰᱮ᱾ ᱩᱱᱤ ᱦᱚᱸ ᱫᱮᱡ ᱦᱮᱡ ᱛᱮ ᱡᱟᱨᱱᱤ ᱛᱮ ᱵᱚᱦᱚᱜ ᱵᱟᱹᱲᱤᱡ ᱠᱟᱱ ᱛᱟᱭᱟ᱾ ᱵᱟᱹᱵᱩ, ᱵᱟᱹᱵᱩ ᱞᱟᱹᱰᱩ ᱡᱚᱢ ᱜᱮᱭᱟ ᱥᱮ ᱵᱟᱝ? ᱚᱱᱟ ᱠᱮᱠ ᱠᱟᱱᱟ, ᱚᱱᱟ ᱫᱚ ᱟᱢ ᱞᱟᱦᱟᱢ ᱡᱚᱢᱟ ᱞᱟᱹᱭ ᱢᱮ, ᱚᱱᱟ ᱞᱤᱧ ᱮᱢᱟ ᱠᱟᱭ ᱠᱟᱱᱟ᱾ ᱡᱚᱦᱟᱨ ᱜᱟᱛᱮ ᱠᱚ, ᱟᱨ ᱢᱤᱫᱴᱟᱝ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ᱾ ᱛᱚ ᱛᱤᱦᱤᱧ ᱟᱞᱮᱨᱮᱱ ᱢᱤᱫᱴᱟᱝ ᱥᱯᱮᱥᱟᱞ ᱵᱷᱟᱛᱤᱡᱟᱭ, ᱢᱟᱱᱮ ᱱᱚᱣᱟ ᱫᱷᱟᱹᱨᱛᱤ, ᱯᱚᱵᱤᱛᱨᱚ ᱫᱷᱟᱹᱨᱛᱤ ᱨᱮ ᱥᱚᱦᱚᱨ ᱥᱮᱴᱮᱨ ᱟᱠᱟᱱᱟ, ᱠᱤᱱᱛᱩ ᱴᱟᱣᱩᱱ ᱨᱮ ᱢᱮᱱᱟᱜ ᱠᱚᱣᱟ᱾ ᱛᱚ ᱢᱳᱵᱟᱭᱤᱞ ᱠᱚᱨᱮ ᱠᱷᱟᱹᱞᱤ ᱞᱮ ᱧᱮᱞ ᱠᱟᱫᱮᱭᱟ, ᱥᱟᱢᱟᱝ ᱨᱮ ᱵᱟᱞᱮ ᱧᱮᱞ ᱠᱟᱫᱮᱭᱟ᱾ ᱛᱚ ᱵᱚᱪᱚᱱ ᱤᱧ ᱫᱚ ᱠᱳᱞᱠᱟᱛᱟ ᱨᱮ ᱪᱟᱹᱠᱨᱤᱭᱮᱫᱟ, ᱟᱨ ᱵᱳᱫᱤ ᱟᱨ ᱩᱱᱠᱤᱱ ᱠᱤᱱ ᱦᱤᱡᱩᱜ ᱠᱟᱱᱟ᱾ ᱛᱚ ᱚᱱᱟᱛᱮ ᱞᱟᱦᱟ ᱠᱷᱚᱡ ᱱᱤᱢ ᱫᱟᱜ ᱢᱟᱹᱰᱤ ᱵᱟᱦᱟ ᱟᱞᱮ ᱜᱩᱪᱩ ᱞᱮ ᱦᱚᱭᱚᱜ ᱠᱟᱱᱟ᱾ ᱛᱚ ᱴᱟᱣᱩᱱ ᱨᱮᱭᱟᱜ ᱨᱤᱛᱤ ᱨᱮᱣᱟᱡᱽ ᱪᱮᱫ ᱞᱮᱠᱟ ᱵᱟᱝ, ᱠᱤᱱᱛᱩ ᱟᱞᱮ ᱫᱚ ᱟᱹᱛᱩ ᱨᱮᱫᱚ ᱞᱮ ᱢᱟᱱᱟᱣ ᱜᱮᱭᱟ᱾ ᱛᱚ ᱴᱷᱤᱠ ᱜᱮᱭᱟ, ᱤᱧ ᱦᱚᱸ ᱛᱷᱚᱲᱟ ᱚᱱᱟᱛᱮ ᱜᱩᱪᱩᱧ ᱫᱚᱦᱚ ᱧᱚᱜ ᱠᱟᱫᱟ, ᱪᱷᱟᱴᱟᱭ ᱯᱷᱟᱴᱟᱭ ᱧᱚᱜᱚᱜᱼᱟ᱾ ᱛᱚ ᱴᱷᱤᱠ ᱜᱮᱭᱟ, ᱵᱷᱤᱰᱤᱭᱳᱧ ᱥᱴᱟᱨᱴ ᱠᱟᱛᱟ ᱵᱚᱱ ᱞᱟᱹᱜᱤᱫ ᱟᱨ ᱜᱤᱫᱽᱨᱟᱹ ᱦᱟᱸᱜ ᱤᱧ ᱧᱮᱞ ᱦᱚᱪᱚ ᱵᱚᱱᱟ᱾ ᱟᱹᱰᱤ ᱠᱤᱭᱩᱴ ᱜᱤᱫᱽᱨᱟᱹ ᱠᱟᱱᱟᱭ᱾ ᱢᱳᱵᱟᱭᱤᱞ ᱦᱟᱸᱜ ᱫᱚ ᱧᱮᱞ ᱵᱟᱲᱟ ᱠᱟᱫᱮ ᱜᱤᱭᱟᱹᱧ, ᱠᱤᱱᱛᱩ ᱥᱚᱨᱟᱥᱚᱨᱤ ᱫᱚ ᱟᱹᱣᱨᱤᱧ ᱧᱮᱞᱮᱭᱟ᱾ ᱛᱚ ᱛᱤᱦᱤᱧ, ᱦᱮᱸ, ᱟᱨ ᱵᱚᱪᱚᱱ ᱫᱟ ᱛᱤᱦᱤᱧ ᱨᱤᱠᱩᱭᱮᱥᱴ ᱮᱭᱟᱞᱮ, ᱩᱱᱤ ᱵᱚᱞᱮ ᱛᱤᱦᱤᱧ ᱜᱮ ᱨᱩᱣᱟᱹᱲᱚᱜᱼᱟ, ᱨᱤᱠᱩᱭᱮᱥᱴ ᱮᱭᱟᱞᱮ ᱛᱟᱦᱮᱱ ᱨᱮᱭᱟᱜ᱾ ᱟᱪᱪᱷᱟ, ᱪᱮᱫ ᱮ ᱢᱮᱱᱫᱟ ᱦᱟᱸᱜ? ᱴᱷᱤᱠ ᱜᱮᱭᱟ, ᱦᱮᱡ ᱞᱮᱱ ᱜᱮ ᱜᱤᱫᱽᱨᱟᱹ, ᱞᱟᱹᱰᱩ ᱠᱚ ᱡᱚᱢ ᱪᱮᱫ ᱞᱮᱠᱟ ᱥᱮ ᱵᱟᱝ ᱦᱟᱸᱜ, ᱞᱟᱹᱰᱩ ᱞᱮ ᱮᱢᱟᱭᱟ, ᱧᱮᱞ ᱦᱚᱪᱚ ᱯᱮᱭᱟᱹᱧ ᱦᱟᱸᱜ᱾ ᱜᱮᱫᱚᱜ ᱠᱚ ᱠᱟᱱᱟ ᱦᱚᱲ᱾ ᱩᱱᱤ ᱟᱞᱮ ᱫᱚ ᱠᱞᱟᱵᱽ ᱨᱮᱱ ᱢᱮᱱᱮᱡᱟᱨ ᱮ ᱛᱟᱦᱮᱸ ᱠᱟᱱᱟ, ᱥᱯᱮᱥᱟᱞ ᱧᱚᱜ ᱦᱚᱲᱮ ᱛᱟᱦᱮᱸ ᱠᱟᱱᱟ᱾ ᱛᱚ ᱵᱷᱤᱰᱤᱭᱳᱧ ᱵᱮᱱᱟᱣ ᱧᱚᱜ ᱮᱫᱟ, ᱟᱨ ᱰᱟᱱᱥ ᱢᱟᱥᱴᱟᱨ ᱦᱚᱸᱭ ᱛᱟᱦᱮᱸ ᱠᱟᱱᱟ᱾ ᱵᱤᱥᱮᱥ ᱠᱟᱨᱚᱱᱟᱜ ᱛᱮ ᱚᱱᱟᱛᱮ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱪᱚᱞᱚ ᱵᱷᱤᱰᱤᱭᱳ ᱥᱴᱟᱨᱴ᱾ ᱛᱮᱦᱮᱧ ᱴᱷᱤᱠ᱾ ᱦᱮᱸ? ᱵᱟᱪᱚᱢ ᱪᱟᱞᱟᱜ ᱦᱤᱡᱩᱜ ᱞᱟᱹᱜᱤᱫ᱾ ᱟᱨ ᱚᱠᱚᱭ ᱟᱹᱜᱩ ᱛᱚᱨᱟ ᱤᱫᱤᱭᱟ? ᱜᱤᱫᱽᱨᱟᱹ᱾ ᱚᱠᱚᱭ ᱨᱮᱱ? ᱦᱮᱸ? ᱚᱠᱚᱭ ᱨᱮᱱ ᱜᱤᱫᱽᱨᱟᱹ ᱟᱹᱜᱩ ᱤᱫᱤᱭᱟ? ᱚᱠᱚᱭ ᱨᱮᱱ? ᱦᱮᱸ? ᱵᱚᱪᱚᱱ ᱛᱟ ᱨᱮᱱ᱾ ᱚ, ᱪᱮᱫ ᱠᱚ ᱧᱩᱛᱩᱢ ᱠᱟᱫᱮᱭᱟ? ᱦᱮᱸ᱾ ᱥᱮ ᱧᱩᱛᱩᱢ ᱫᱚ ᱟᱹᱣᱨᱤ ᱦᱩᱭᱩᱜᱼᱟ? এখানে একটা তো পুরো বচন দা আছে এতদিন পরে, আমাদের ডান্স মাস্টার, আর কি বলে, আমাদের ক্লাবের ম্যানেজারও ছিল এক সময়। তো ও ভাতিজাকে শুধু মোবাইলে দেখেছি, নামও দিয়ে দিয়েছে বলে, প্রিয়াংশু না কি নাম দিয়েছে। টাউনের রীতি রেওয়াজ যে কিরকম হয়, আমরা তো, আমাদের গ্রামে তো নিয়ম মানতেই হবে না। ᱱᱟᱥᱮ ᱱᱟᱥᱮ ᱧᱩᱛᱩᱢ ᱦᱚᱲ ᱞᱮᱠᱟᱧ ᱜᱮᱫᱚᱜ ᱠᱟᱱᱟ, ᱵᱚᱞᱮ ᱱᱤᱭᱚᱢᱴᱟ ᱢᱟᱱᱪᱮ ᱟᱢᱤ᱾ ᱴᱷᱤᱠ ᱜᱮᱭᱟ, ᱤᱧ ᱫᱚ ᱛᱷᱚᱲᱟ ᱛᱷᱚᱲᱟᱧ ᱪᱷᱟᱴᱟᱣ ᱧᱚᱜ ᱮᱱᱟ᱾ ᱱᱤᱛᱚᱜ ᱫᱚ ᱰᱤᱭᱩᱴᱤᱧ ᱪᱟᱞᱟᱣ ᱞᱮᱱᱟ, ᱚᱸᱰᱮ ᱠᱷᱚᱱ ᱚᱲᱟᱜ ᱢᱚᱰᱟᱜ ᱠᱟᱱᱟ᱾ ᱠᱤᱱ ᱦᱮᱡ ᱞᱮᱱ ᱜᱮ ᱦᱟᱸᱜ, ᱧᱮᱞ ᱦᱚᱪᱚ ᱯᱮᱭᱟ, ᱴᱷᱤᱠ ᱜᱮᱭᱟ? ᱯᱷᱨᱮᱥ ᱧᱚᱜ ᱞᱮᱱ ᱜᱤᱧ ᱛᱷᱚᱲᱟ ᱜᱟᱱ᱾ ᱟᱯᱮ ᱛᱷᱚᱲᱟᱧ ᱵᱚᱪᱚᱱ ᱫᱟ ᱨᱮᱱ ᱜᱤᱫᱽᱨᱟᱹᱧ ᱧᱮᱞ ᱦᱚᱪᱚ ᱯᱮᱭᱟ᱾ ᱫᱮᱞᱟ, ᱧᱮᱞ ᱦᱚᱪᱚ ᱯᱮᱭᱟ᱾ ᱚᱸᱰᱮ ᱜᱮ ᱤᱧ ᱜᱩᱪᱩ ᱦᱩᱭᱩᱜ ᱥᱚᱢᱚᱭ ᱤᱧ ᱵᱟᱹᱜᱤ ᱦᱚᱴᱚ ᱠᱟᱫᱟ᱾ ᱥᱮᱱ ᱞᱮᱱ ᱜᱤᱧ, ᱫᱮᱞᱟ᱾ ᱛᱚ, ᱮᱱᱟᱱ ᱜᱩᱪᱩ ᱦᱩᱭᱩᱜ ᱥᱚᱢᱚᱭ ᱩᱫᱩᱜ ᱟᱯᱮ ᱛᱟᱦᱮᱱᱟ᱾ ᱤᱧ ᱵᱚᱪᱚᱱ ᱫᱟ ᱨᱮᱱ ᱵᱟᱹᱵᱩᱧ ᱩᱫᱩᱜ ᱟᱯᱮᱭᱟ, ᱴᱷᱤᱠ ᱜᱮᱭᱟ? ᱟᱞᱮᱱ ᱰᱮᱱᱥ ᱢᱟᱥᱴᱟᱨ ᱵᱚᱪᱚᱱ ᱫᱟ᱾ ᱟᱨ ᱵᱟᱝ ᱠᱚᱭᱚᱜ ᱵᱟᱹᱵᱩ, ᱩᱫᱷᱟᱨ ᱫᱤᱠᱷᱛᱟ ᱦᱟᱭ ᱨᱮ ᱢᱮᱨᱟ ᱠᱮᱢᱮᱨᱟ᱾ ᱮ ᱵᱟᱹᱵᱩ, ᱳᱭ᱾ ᱵᱟᱵᱟᱭ ᱥᱟᱵ ᱠᱟᱜ᱾ ᱵᱟᱝ, ᱵᱟᱝ, ᱠᱮᱢᱮᱨᱟ ᱫᱚ᱾ ᱚᱲᱟᱜ ᱤᱧ ᱧᱮᱞ ᱫᱟ, ᱤᱧ ᱚᱠᱟ ᱚᱲᱟᱜ ᱨᱮ ᱛᱤᱧ᱾ ᱱᱤᱛᱚᱜ ᱵᱚᱪᱚᱱ ᱫᱟ ᱨᱮᱱ ᱵᱟᱹᱵᱩ ᱠᱟᱱᱟᱭ᱾ ᱠᱭᱟ ᱱᱟᱢ ᱨᱟᱠᱷᱟ ᱦᱮ? ᱯᱨᱤᱭᱟᱝᱥᱩ ᱴᱩᱰᱩ᱾ ᱯᱨᱤᱭᱟᱝᱥᱩ ᱴᱩᱰᱩ, ᱠᱚᱲᱟ ᱠᱟᱱᱟᱢ᱾ ᱢᱟᱸᱫᱟᱲᱤᱭᱟᱹ, ᱛᱮᱦᱮᱧ ᱟᱞᱮᱭᱟᱜ ᱥᱚᱨᱦᱟᱭ ᱦᱩᱭᱩᱜ ᱠᱟᱱᱟ, ᱛᱮᱦᱮᱧ ᱫᱚᱞᱤᱧ ᱥᱚᱜᱚᱭᱟ᱾ ᱛᱚ ᱴᱷᱤᱠ ᱜᱮᱭᱟ, ᱚᱠᱚᱭ ᱤᱱᱟᱹᱜ ᱟᱸᱴ ᱯᱮ ᱯᱷᱚᱞᱳ ᱠᱟᱫᱤᱧᱟ, 28K, ᱱᱩᱭ ᱧᱮᱞᱛᱮ ᱟᱵᱟᱨ ᱛᱷᱚᱲᱟ 50, 50, 1 ᱞᱟᱠᱷ, 1 ᱞᱟᱠᱷ, 1 ᱞᱟᱠᱷ᱾ ᱥᱮ ᱵᱟᱹᱵᱩ, ᱯᱟᱨᱴᱤ ᱦᱳ ᱡᱟᱭᱮᱜᱟ ᱠᱳᱞᱠᱟᱛᱟ ᱢᱮ᱾ 1 ᱞᱟᱠᱷ ᱯᱷᱚᱞᱳᱣᱟᱨ ᱦᱳ᱾ ᱟᱨ ᱠᱟᱠᱩᱣᱟᱜ ᱡᱮᱱᱚ ᱚᱱᱟ 20-30 ᱫᱚ ᱵᱟᱝ, ᱞᱟᱠᱷ ᱴᱟᱠᱟ ᱢᱟᱥ ᱦᱩᱭᱩᱜ ᱛᱟᱭ᱾ ᱢᱚᱡᱽ ᱵᱟᱲᱟ ᱜᱮ᱾ ᱴᱷᱤᱠ ᱜᱮᱭᱟ? ᱱᱤᱛ ᱦᱟᱹᱵᱤᱡ ᱫᱚ᱾ ᱵᱷᱟᱛᱤᱡᱟ ᱦᱮᱡ ᱠᱟᱱᱟ᱾ ᱛᱚ ᱴᱷᱤᱠ ᱜᱮᱭᱟ, 1 ᱞᱟᱠᱷ ᱯᱷᱚᱞᱳᱣᱟᱨ ᱠᱚ ᱩᱥᱟᱹᱨᱟ ᱠᱚᱨᱟᱣ ᱜᱚᱫ ᱯᱮ᱾ ᱠᱳᱞᱠᱟᱛᱟᱧ ᱪᱟᱞᱟᱜᱼᱟ, ᱤᱱᱟᱹᱛᱮ ᱦᱟᱨᱟᱜᱼᱟ ᱱᱩᱭ᱾ ᱟᱨ ᱯᱟᱨᱴᱤ ᱠᱚᱨᱵᱚ, ᱦᱮᱸ? ᱵᱟᱹᱧ ᱧᱮᱞ ᱠᱟᱜᱼᱟ, ᱥᱟᱹᱨᱤᱭᱟ ᱠᱳᱞᱠᱟᱛᱟ ᱤᱧ ᱵᱟᱹᱧ ᱧᱮᱞ ᱠᱟᱜᱼᱟ᱾ ᱪᱟᱞᱟᱜ ᱟᱢ ᱦᱟᱸᱜ᱾ ᱢᱟᱭᱨᱤ, ᱟᱭᱢᱟ ᱫᱷᱟᱢ ᱠᱚ ᱨᱤᱠᱩᱭᱮᱥᱴ ᱠᱤᱫᱤᱧᱟ, ᱮᱴᱟᱜ ᱮᱴᱟᱜ ᱵᱮᱝᱜᱟᱞᱳᱨ ᱴᱮᱝᱜᱟᱞᱳᱨ ᱤᱧ ᱪᱟᱞᱟᱣ ᱠᱟᱱᱟ᱾ ᱪᱟᱞᱟᱣ ᱢᱮ᱾ ᱴᱷᱤᱠ ᱜᱮᱭᱟ, ᱟᱭᱢᱟ ᱫᱷᱟᱢ ᱤᱧ ᱪᱮᱫ ᱟᱫᱮᱭᱟ, ᱱᱤᱭᱟᱹ ᱨᱟᱸᱜᱟᱣ ᱫᱟ ᱪᱮᱫ? ᱛᱚ ᱱᱩᱠᱩ ᱦᱚᱸ ᱵᱟᱠᱚ ᱛᱟᱦᱮᱱᱟ ᱟᱹᱰᱤ ᱜᱷᱟᱹᱲᱤᱡ ᱦᱟᱸᱜ᱾ ᱧᱮᱞ ᱦᱚᱪᱚ ᱠᱮᱫ ᱯᱮᱭᱟᱹᱧ, ᱨᱤᱠᱩᱭᱮᱥᱴ ᱞᱮᱫ ᱯᱮᱭᱟᱹᱧ, ᱵᱚᱪᱚᱱ ᱫᱟᱭ ᱦᱤᱡᱩᱜ ᱠᱟᱱᱟ ᱛᱮᱦᱮᱧ᱾ ᱟᱨ ᱚᱸᱰᱮ ᱵᱳᱫᱤ, ᱚᱸᱰᱮ᱾ ᱩᱱᱤ ᱦᱚᱸ ᱫᱮᱡ ᱦᱮᱡ ᱛᱮ ᱡᱟᱨᱱᱤ ᱛᱮ ᱵᱚᱦᱚᱜ ᱵᱟᱹᱲᱤᱡ ᱠᱟᱱ ᱛᱟᱭᱟ᱾ ᱵᱟᱹᱵᱩ, ᱵᱟᱹᱵᱩ, ᱞᱟᱹᱰᱩ ᱡᱚᱢ ᱜᱮᱭᱟ ᱥᱮ? ᱟᱫᱚ ᱚᱱᱟ ᱠᱮᱠ ᱠᱟᱱᱟ, ᱚᱱᱟ ᱫᱚ ᱟᱢ ᱞᱟᱦᱟᱢ ᱡᱚᱢᱟ ᱞᱟᱹᱭ ᱢᱮ, ᱚᱱᱟ ᱞᱟᱹᱜᱤᱫ ᱚᱱᱠᱟᱭ ᱫᱟ᱾ ᱦᱮᱸ᱾ ᱦᱳᱭ᱾ ᱤᱧ ᱡᱚᱢ ᱜᱮ᱾ ᱟᱢ ᱜᱮ ᱞᱟᱦᱟᱢ ᱡᱚᱢᱟ, ᱵᱟᱰᱟᱭ ᱜᱮ᱾ ᱦᱳᱭ᱾ ᱳᱭ᱾ ᱵᱟᱹᱵᱩ, ᱮ, ᱵᱟᱹᱵᱩ᱾ ᱫᱮ ᱥᱮ ᱪᱮᱫ? ᱳᱦᱳ᱾ ᱥᱟᱹᱨᱤ᱾ ᱚᱱᱟ ᱯᱩᱨᱚᱥᱠᱟᱨ, ᱚᱱᱟ ᱛᱤᱱ ᱠᱞᱟᱥ ᱨᱮᱢ ᱧᱟᱢ ᱠᱮᱫᱟ? ᱵᱟᱹᱵᱩ ᱞᱟᱦᱟ ᱨᱮᱫᱚ ᱤᱧ ᱜᱤᱧ ᱡᱚᱢ ᱞᱟᱦᱟ ᱠᱟᱜ ᱜᱮᱭᱟ᱾ ᱵᱟᱲᱟ ᱡᱚᱢ᱾ ᱤᱱᱟᱹᱜ ᱜᱮ ᱧᱮᱞ ᱦᱚᱪᱚ ᱯᱮ, ᱤᱧ ᱫᱚ ᱴᱨᱮᱱᱤᱝ ᱥᱮᱱᱴᱟᱨ ᱤᱧ ᱪᱟᱞᱟᱣ ᱞᱮᱱ ᱜᱮ, ᱜᱤᱫᱽᱨᱟᱹ ᱠᱞᱟᱥ᱾ ᱟᱫᱚ ᱮᱴᱟᱜ ᱥᱚᱢᱚᱭ ᱦᱚᱸ ᱫᱚᱦᱚᱭ ᱠᱷᱟᱡ ᱦᱟᱸᱜ ᱧᱮᱞ ᱦᱚᱪᱚᱭᱮᱭᱟ᱾ ᱴᱷᱤᱠ ᱜᱮᱭᱟ? ᱪᱚᱞᱚ ᱫᱟ᱾ ᱵᱟᱹᱵᱩ ᱠᱟᱱᱟᱭ, ᱵᱟᱹᱵᱩ, ᱰᱷᱟᱵᱩ, ᱵᱚᱪᱚᱱ ᱫᱟ ᱨᱮᱱ ᱵᱟᱹᱵᱩ ᱠᱟᱱᱟᱭ᱾ ᱦᱳᱭ᱾ ᱞᱟᱹᱴᱩ ᱜᱚ, ᱚᱠᱚᱭ ᱠᱟᱢ ᱞᱟᱹᱴᱩ ᱜᱚ? ᱟᱹᱰᱤ ᱢᱚᱡᱽ ᱮ ᱛᱷᱤᱨ ᱠᱟᱱᱟᱭ᱾ ᱟᱹᱰᱤ ᱢᱚᱡᱽ ᱮ ᱛᱷᱤᱨ ᱠᱟᱱᱟᱭ᱾ ᱟᱹᱰᱤ ᱢᱚᱡᱽ ᱮ ᱛᱷᱤᱨ ᱠᱟᱱᱟᱭ᱾ ᱛᱤᱥ ᱠᱷᱚᱡ ᱠᱷᱟᱹᱞᱤ ᱢᱳᱵᱟᱭᱤᱞ ᱞᱮ ᱧᱮᱞᱮᱫ ᱢᱮᱭᱟ ᱭᱟ᱾ ᱨᱟᱠᱟᱵ ᱠᱟᱛᱮ ᱩᱰᱩᱠᱚᱜ ᱠᱟᱱᱟ᱾ ᱱᱤᱛᱚᱜ ᱵᱟᱦᱨᱮ ᱥᱮᱫ ᱠᱟᱱ ᱛᱟᱨᱤᱧ ᱪᱟᱞᱟᱜᱼᱟ᱾ ᱵᱚᱪᱚᱱ ᱫᱟ ᱦᱟᱸᱜ ᱧᱟᱢᱮ ᱠᱟᱱᱟ ᱥᱮ ᱵᱟᱝ? ᱵᱚᱪᱚᱱ ᱫᱟ ᱨᱮᱱ ᱵᱟᱹᱵᱩ ᱧᱮᱞᱤᱧ ᱦᱮᱡ ᱞᱮᱱᱟ᱾ ᱟᱨ ᱵᱟᱹᱵᱩ ᱵᱷᱤᱛᱨᱤ ᱥᱮᱫ ᱨᱮ ᱢᱮᱱᱟᱭᱟ᱾ ᱱᱩᱭ ᱦᱟᱸᱜ ᱮᱢᱚᱱ ᱦᱟᱸᱜ ᱨᱮᱠᱚᱨᱰᱤᱝ ᱟᱭ ᱦᱟᱸᱜ᱾ ᱵᱟᱹᱵᱩ ᱦᱚᱯᱚᱱ ᱵᱟ ᱞᱟᱡᱟᱜ ᱠᱟᱱᱟᱭ, ᱪᱮᱫᱟᱜ ᱵᱟᱝ ᱮ ᱞᱟᱡᱟᱜ ᱠᱟᱱ? ᱵᱚᱪᱚᱱ ᱫᱟ ᱵᱟᱭ ᱞᱟᱡᱟᱜ ᱠᱟᱱ, ᱵᱟᱭ ᱞᱟᱡᱟᱜ ᱠᱟᱱᱟ᱾ ᱛᱚ ᱵᱟᱹᱵᱩ ᱞᱮ ᱧᱮᱞ ᱠᱮᱫᱮᱭᱟ, ᱧᱤᱢ ᱫᱟᱜ ᱢᱟᱹᱰᱤ ᱦᱟᱸᱜ ᱞᱮ ᱧᱩᱭᱟ, ᱧᱮᱞ ᱦᱚᱪᱚ ᱯᱮᱭᱟ, ᱴᱷᱤᱠ ᱜᱮᱭᱟ? ᱧᱤᱫᱟᱹ ᱥᱮᱫ᱾ ᱱᱤᱛᱚᱜ ᱴᱨᱮᱱᱤᱝ ᱥᱮᱱᱴᱟᱨ ᱥᱮᱫ ᱤᱧ ᱪᱟᱞᱟᱣ ᱞᱮᱱ ᱜᱮ᱾ ᱟᱨ ᱜᱷᱩᱨᱟᱹᱣ ᱵᱟᱲᱟ ᱠᱟᱛᱮ ᱦᱟᱸᱜ ᱧᱤᱫᱟᱹ ᱥᱮᱫ ᱪᱮᱫ ᱦᱩᱭᱩᱜ ᱠᱟᱱᱟ ᱦᱟᱸᱜ᱾ ᱛᱟᱦᱚᱞᱮ ᱜᱟᱛᱮ ᱠᱚ, ᱚᱱᱛᱮ ᱠᱷᱚᱱ ᱦᱮᱡ ᱮᱱᱟ, ᱱᱤᱛᱚᱜ ᱴᱨᱮᱱᱤᱝ ᱥᱮᱱᱴᱟᱨ ᱤᱧ ᱪᱟᱞᱟᱜ ᱠᱟᱱᱟ᱾ ᱛᱚ ᱥᱩᱨ ᱜᱮᱭᱟ, ᱡᱟᱦᱟᱸ ᱨᱮ ᱟᱞᱮ ᱜᱤᱫᱽᱨᱟᱹ ᱞᱮ ᱠᱳᱪᱤᱝ ᱠᱚᱣᱟ, ᱟᱞᱟᱫᱟ ᱟᱞᱟᱫᱟ ᱰᱤᱯᱟᱨᱴᱢᱮᱱᱴ ᱨᱮ ᱢᱮᱱᱟᱜ ᱠᱚᱣᱟ᱾ ᱤᱧ ᱫᱚ ᱤᱱᱴᱟᱨᱱᱮᱴ, ᱢᱳᱵᱟᱭᱤᱞ ᱟᱨ ᱤᱭᱟᱹ ᱠᱚ ᱫᱩᱱᱤᱭᱟᱹ ᱨᱮᱱ ᱦᱚᱲ ᱠᱟᱹᱱᱟᱹᱧ᱾ ᱚᱸᱰᱮ ᱛᱩᱲᱤ ᱜᱚᱰᱟ ᱧᱮᱞ ᱠᱟᱛᱮᱧ ᱠᱮᱢᱨᱟ ᱠᱮᱫᱟ, ᱟᱞᱮ ᱥᱮᱫ ᱨᱮ ᱥᱮᱭ ᱠᱷᱟᱛᱨᱟ ᱧᱮᱞᱚᱜ ᱠᱟᱱᱟ᱾ ᱟᱨ ᱪᱮᱫ ᱞᱟᱹᱭ, ᱣᱟᱣ, ᱥᱮᱭ ᱞᱟᱜᱽᱪᱷᱮ, ᱥᱮᱭ ᱧᱮᱞᱚᱜ ᱠᱟᱱᱟ᱾ ᱟᱫᱚ ᱵᱚᱪᱚᱱ ᱫᱟ ᱨᱮᱱ ᱜᱤᱫᱽᱨᱟᱹ ᱦᱚᱸᱧ ᱧᱮᱞ ᱦᱚᱪᱚ ᱠᱮᱫ ᱯᱮᱭᱟ᱾ ᱟᱹᱰᱤ ᱵᱟᱛᱨᱟᱣ᱾ ᱜᱚᱴᱟ ᱟᱨ ᱜᱚᱴᱟᱭ ᱥᱚᱨᱥᱟ ᱠᱚᱨᱮ ᱫᱤᱛᱩ᱾ হ্যাঁ, তাও অনেক সুন্দর লাগছে ক্যামেরাতে, এমনিতে ন্যাচারাল তো লাগছেই। ᱟᱹᱰᱤ ᱵᱟᱛᱨᱟᱣ ᱧᱮᱞᱚᱜ ᱠᱟᱱᱟ, ᱵᱩᱡᱷᱟᱹᱣ? ᱟᱨ ᱪᱮᱫ ᱤᱧ ᱞᱟᱹᱭ ᱯᱮᱭᱟ, ᱛᱩᱲᱤ ᱜᱚᱰᱟ, ᱛᱩᱲᱤ, ᱢᱟᱱᱮ ᱥᱮᱭ ᱥᱮᱭ᱾ ᱛᱚ ᱴᱷᱤᱠ ᱜᱮᱭᱟ, ᱧᱤᱫᱟᱹ ᱥᱮᱫ ᱱᱤᱢ ᱫᱟᱜ ᱢᱟᱹᱰᱤ ᱦᱩᱭᱩᱜᱼᱟ, ᱧᱮᱞ ᱦᱚᱪᱚ ᱯᱮᱭᱟᱹᱧ᱾ ᱵᱚᱪᱚᱱ ᱠᱳᱞᱠᱟᱛᱟ ᱨᱮ ᱪᱟᱹᱠᱨᱤ ᱫᱟ, ᱟᱹᱣᱨᱤᱧ ᱪᱟᱞᱟᱜᱼᱟ ᱠᱳᱞᱠᱟᱛᱟ ᱤᱧ ᱢᱤᱫ ᱫᱚᱢ ᱦᱚᱸ᱾ ᱛᱚ ᱪᱟᱞᱟᱜ ᱠᱷᱟᱡ ᱦᱟᱸᱜ ᱫᱟᱫᱟ ᱟᱨ ᱦᱤᱞᱤ ᱛᱟᱹᱠᱤᱱ ᱴᱷᱮᱱ ᱪᱟᱞᱟᱜᱼᱟ᱾ ᱟᱭᱢᱟ ᱫᱤᱱ ᱵᱟᱫ ᱟᱹᱛᱩ ᱨᱮᱱ ᱵᱚᱪᱚᱱ ᱫᱚ ᱟᱹᱰᱤ ᱟᱸᱴ ᱞᱤᱧ ᱥᱚᱸᱜᱮᱜ ᱠᱟᱱ ᱛᱟᱦᱮᱱᱟ᱾ ᱛᱚ ᱪᱮᱫ ᱮᱢ ᱢᱮᱱᱟ, ᱞᱟᱡ ᱞᱟᱹᱜᱤᱫ ᱛᱮ ᱡᱚᱛᱚ ᱦᱚᱲ ᱟᱯᱱᱟ ᱟᱹᱯᱱᱤ ᱤᱭᱟᱹ ᱠᱚ ᱪᱟᱞᱟᱣᱱᱟ ᱫᱤᱥᱚᱢ ᱨᱳᱡᱽᱜᱟᱨ ᱞᱟᱹᱜᱤᱫ ᱛᱮ, ᱚᱱᱟᱛᱮ ᱟᱯᱟᱱ ᱟᱹᱯᱤᱱ ᱠᱟᱱᱟ᱾ ᱟᱹᱰᱤ ᱫᱩᱠ ᱵᱩᱡᱷᱟᱹᱜ ᱠᱟᱱᱟ᱾ ᱟᱫᱚ ᱪᱮᱫ ᱤᱧ ᱢᱮᱱᱟ ᱵᱚᱭᱦᱟ, ᱤᱧ ᱦᱚᱸ ᱱᱚᱛᱮ ᱨᱮ ᱡᱟᱜᱮ ᱟᱛᱳ ᱴᱚᱞᱟ ᱨᱮ ᱧᱟᱢ ᱢᱤᱱᱟᱹᱧ ᱛᱮ ᱢᱚᱡᱽ ᱢᱤᱱᱟᱹᱧᱟ᱾ ᱠᱚ ᱴᱟᱣᱩᱱ ᱵᱟᱡᱟᱨ ᱨᱮ ᱪᱮᱫ ᱮᱢ ᱢᱮᱱᱟ, ᱡᱚᱛᱚ ᱦᱚᱲᱟᱜ ᱟᱯᱱᱟ ᱟᱯᱱᱤ ᱞᱟᱭᱤᱯᱷ ᱠᱟᱱᱟ᱾ ᱞᱟᱡ ᱞᱟᱹᱜᱤᱫ ᱛᱮᱜᱮ ᱦᱟᱱᱛᱮ ᱱᱟᱛᱮ ᱵᱚᱱ ᱪᱟᱞᱟᱜ ᱠᱟᱱᱟ ᱨᱳᱡᱽᱜᱟᱨ᱾ ᱛᱚ ᱪᱷᱚᱵᱤᱧ ᱦᱟᱛᱟᱣ ᱵᱟᱲᱟ ᱠᱟᱜ ᱜᱮ, ᱴᱷᱤᱠ ᱜᱮᱭᱟ᱾ ᱯᱷᱟᱭᱱᱟᱞᱤ ᱴᱨᱮᱱᱤᱝ ᱥᱮᱱᱴᱟᱨ ᱤᱧ ᱦᱮᱡ ᱟᱠᱟᱱᱟ᱾ ᱱᱩᱠᱩ ᱯᱮ ᱧᱮᱞᱮᱫ ᱠᱚᱣᱟ, ᱟᱯᱟᱱ ᱟᱹᱯᱤᱱ ᱡᱚᱛᱚ ᱦᱚᱲ ᱡᱩᱛ ᱠᱚ ᱞᱟᱜᱟᱣ ᱠᱟᱱᱟ᱾ এই যে এখন একজন ভনিতা করছে। ᱛᱚ ᱴᱷᱤᱠ ᱜᱮᱭᱟ᱾ ᱱᱚᱰᱮ ᱱᱩᱠᱩ ᱟᱞᱮ ᱚᱠᱚᱭᱴᱟᱜ ᱦᱮᱰ ᱢᱟᱹᱞᱤᱠ ᱩᱱᱤ ᱚᱠᱟ ᱥᱮᱫ ᱠᱚ ᱪᱟᱞᱟᱣ ᱠᱟᱱᱟ, ᱩᱭᱩᱝ ᱵᱟᱲᱟ ᱠᱚ ᱛᱟᱠᱚ ᱞᱟᱹᱜᱤᱫ ᱪᱮᱫ ᱠᱚ ᱪᱤᱠᱟᱹᱭᱮᱫᱟ, ᱴᱷᱤᱠ ᱜᱮᱭᱟ᱾ ᱪᱟᱨᱡᱟᱨ ᱯᱤᱱ क्या लगा रहा है क्या? ᱱᱩᱭ ᱫᱚ ᱪᱟᱨᱡᱟᱨ ᱨᱮᱭᱟᱜ ᱯᱤᱱ ᱛᱮᱫ ᱞᱟᱜᱟᱣ ᱮᱫᱟ᱾ आप क्या लगा रहे हो भाई? बैटरी का। ᱟᱨ ᱱᱩᱭ ᱫᱚ ᱯᱩᱨᱟᱹ ᱤᱭᱟᱹᱭ ᱟᱸᱡᱚᱢ ᱫᱟ ᱟᱨᱮ ᱞᱟᱜᱟᱣ ᱫᱟ ᱵᱚᱞᱮ᱾ ᱦᱮᱸ, ᱚᱸᱰᱮ ᱮᱠᱮ ᱜᱚᱴᱮ ᱦᱟᱱᱟ ᱟᱲᱮ ᱨᱮ ᱢᱮᱱᱟᱜ ᱠᱚᱣᱟ᱾ ᱛᱚ ᱴᱷᱤᱠ ᱜᱮᱭᱟ, ᱠᱟᱹᱢᱤ ᱠᱟᱜ ᱞᱟᱹᱜᱤᱫ ᱤᱱᱟᱹ ᱜᱮ ᱧᱮᱞ ᱦᱚᱪᱚ ᱯᱮᱭᱟ, ᱦᱮᱸ᱾ ᱧᱮᱞ ᱠᱟᱛᱟ ᱠᱚ ᱞᱟᱹᱜᱤᱫ ᱢᱚᱡᱽ ᱛᱮ᱾ ᱯᱷᱟᱭᱱᱟᱞ ᱜᱟᱛᱮ ᱠᱚ, ᱴᱨᱮᱱᱤᱝ ᱥᱮᱱᱴᱟᱨ ᱠᱷᱚᱱ ᱨᱩᱣᱟᱹᱲ ᱮᱱᱟ᱾ ᱛᱚ ᱤᱧᱟᱹᱜ ᱠᱟᱹᱢᱤ ᱫᱚ ᱚᱱᱠᱟᱱ ᱛᱮᱢᱚᱱ ᱢᱟᱱᱮ ᱢᱳᱵᱟᱭᱤᱞ ᱡᱩᱛ ᱠᱚᱣᱟᱜ ᱫᱚ ᱵᱟᱝ ᱠᱟᱱᱟ, ᱟᱨ ᱥᱮ ᱞᱮᱯᱴᱚᱯ ᱥᱮ ᱠᱚᱢᱯᱤᱭᱩᱴᱟᱨ ᱡᱩᱛ ᱨᱮᱭᱟᱜ ᱫᱚ ᱵᱟᱝ ᱠᱟᱱᱟ᱾ ᱡᱟᱦᱟᱸ ᱮᱰᱤᱴᱤᱝ ᱟᱨ ᱛᱷᱟᱢᱵᱱᱮᱞ ᱟᱨ ᱪᱮᱫ ᱠᱚ ᱢᱮᱛᱟᱜᱼᱟ, ᱯᱷᱮᱥᱵᱩᱠ, ᱤᱭᱩᱴᱩᱵᱽ ᱠᱚᱯᱤᱨᱟᱭᱤᱴ ᱯᱚᱞᱤᱥᱤ ᱤᱥᱩ ᱪᱮᱫ ᱞᱮᱠᱟᱛᱮ ᱦᱤᱡᱩᱜᱼᱟ, ᱤᱱᱟᱹ ᱠᱚ᱾ ᱛᱚ ᱚᱱᱟ ᱠᱚ ᱢᱤᱫ ᱫᱷᱟᱣ 1 ᱜᱷᱚᱱᱴᱟᱧ ᱪᱮᱫ ᱟᱠᱚᱣᱟ, ᱵᱟᱥ, ᱟᱨᱤᱧ ᱦᱤᱡᱩᱜ ᱠᱟᱱᱟ᱾ ᱟᱨ ᱯᱨᱟᱭᱵᱷᱮᱴ ᱠᱳᱢᱯᱟᱱᱤ, ᱢᱟᱱᱮ ᱤᱭᱟᱹ ᱤᱱᱥᱴᱤᱴᱤᱭᱩᱴ ᱠᱟᱱᱟ, ᱟᱨ ᱪᱮᱫ ᱮᱢ ᱢᱮᱱᱟ, ᱤᱱᱟᱹᱜ᱾ ᱱᱚᱸᱰᱮ ᱫᱚ ᱤᱭᱟᱹ ᱫᱚ ᱵᱟᱝ ᱠᱟᱱᱟ, ᱟᱨ ᱧᱮᱞ ᱴᱷᱤᱠ ᱠᱚᱲᱟ ᱠᱷᱟᱱ ᱜᱮ᱾ ᱟᱨ ᱱᱚᱝᱠᱟ ᱛᱮ ᱪᱟᱜ ᱤᱧ ᱦᱤᱡᱩᱜ ᱠᱟᱱᱟ ᱛᱟᱲᱟᱢ ᱛᱮ, ᱚᱱᱟ ᱯᱮ ᱞᱟᱹᱭ ᱯᱮ ᱞᱟᱹᱜᱤᱫ᱾ ᱟᱨ ᱫᱷᱩᱲᱤ ᱜᱚᱰᱟ ᱟᱹᱰᱤ ᱥᱟᱱᱫᱟᱨ ᱧᱮᱞᱚᱜ ᱠᱟᱱᱟ, ᱟᱨ ᱵᱷᱤᱰᱤᱭᱳ ᱮᱰᱤᱴ ᱮᱰᱤᱴ ᱛᱮᱧ ᱦᱤᱡᱩᱜ ᱠᱟᱱᱟ᱾ ᱦᱮᱸ, ᱢᱟᱨᱟᱝ ᱠᱟᱛᱷᱟ ᱫᱚ ᱚᱱᱟ ᱠᱟᱱᱟ, ᱢᱟᱱᱮ ᱦᱚᱞᱮ ᱦᱚᱞᱮ ᱢᱳᱵᱟᱭᱤᱞ ᱥᱟᱵ ᱟᱠᱟᱫᱼᱟ, ᱮᱰᱤᱴ ᱮᱰᱤᱴ ᱛᱮᱢ ᱦᱤᱡᱩᱜᱼᱟ ᱱᱤᱥᱪᱤᱱᱛᱟᱹ᱾ ᱟᱨ ᱫᱷᱩᱲᱤ ᱜᱚᱰᱟ ᱦᱚᱸ ᱟᱹᱰᱤ ᱥᱟᱱᱫᱟᱨ ᱧᱮᱞᱚᱜ ᱠᱟᱱᱟ, ᱟᱨ ᱥᱩᱨ ᱜᱮᱭᱟ ᱚᱲᱟᱜ᱾ ᱛᱚ ᱴᱷᱤᱠ ᱜᱮᱭᱟ, ᱚᱲᱟᱜ ᱤᱧ ᱥᱮᱴᱮᱨ ᱞᱮᱱ ᱜᱮ, ᱱᱤᱢ ᱫᱟᱜ ᱢᱟᱹᱰᱤ ᱧᱩᱭ ᱦᱩᱭᱩᱜ ᱠᱟᱱᱟ ᱥᱮ ᱪᱮᱫ ᱦᱩᱭᱩᱜ ᱠᱟᱱᱟ, ᱫᱮᱞᱟ ᱦᱟᱸᱜ ᱧᱮᱞ ᱦᱚᱪᱚ ᱵᱚᱱᱟ, ᱴᱷᱤᱠ ᱜᱮᱭᱟ᱾ ᱛᱚ ᱵᱚᱪᱚᱱ ᱫᱟ ᱴᱷᱮᱱ ᱤᱧ ᱥᱮᱴᱮᱨ ᱞᱮᱱ ᱜᱮ᱾ ᱱᱚᱝᱠᱟ ᱫᱚ ᱥᱚᱨᱴᱠᱟᱴ ᱛᱮ ᱟᱹᱰᱤ ᱠᱚ ᱪᱟᱞᱟᱜ ᱠᱟᱱ ᱛᱟᱞᱮᱭᱟ ᱴᱷᱮᱱ ᱦᱚᱸ᱾ ᱛᱚ ᱵᱷᱤᱰᱤᱭᱳ ᱠᱚ ᱢᱮᱱᱟᱜᱼᱟ, ᱱᱚᱣᱟ ᱠᱚ ᱮᱰᱤᱴ ᱠᱟᱜ ᱞᱟᱹᱜᱤᱫ᱾ ᱱᱤᱛᱚᱜ ᱫᱚ ᱰᱟᱦᱟᱨ ᱪᱟᱞᱟᱜ ᱪᱟᱞᱟᱜ ᱛᱩᱞᱩᱡ ᱱᱮᱛᱟᱨ ᱫᱚ ᱵᱷᱤᱰᱤᱭᱳ ᱧᱮᱞ ᱥᱚᱢᱚᱭ ᱦᱚᱸ ᱵᱟᱹᱧ ᱧᱟᱢ ᱮᱫᱟ᱾ ᱛᱚ ᱴᱷᱤᱠ ᱜᱮᱭᱟ, ᱢᱚᱰᱦᱟ ᱞᱮᱱ ᱜᱤᱧ, ᱟᱹᱰᱤ ᱛᱟᱜᱲᱟ ᱵᱟᱹᱭᱦᱟᱹᱲ ᱧᱮᱞᱚᱜ ᱠᱟᱱᱟ᱾ ᱧᱮᱞ ᱯᱮ, ᱠᱚᱢᱮᱱᱴ ᱨᱮᱯᱮ ᱞᱟᱹᱭᱟ ᱥᱟᱹᱨᱤ ᱢᱚᱡᱟ ᱥᱮ ᱵᱟᱝ, ᱴᱷᱤᱠ ᱜᱮᱭᱟ᱾ ᱛᱚ ᱜᱟᱛᱮ ᱠᱚ, ᱨᱮᱭᱟᱲ ᱟᱹᱭᱠᱟᱹᱣᱛᱮ ᱟᱨᱠᱤ ᱵᱟᱹᱧ ᱥᱮᱱ ᱫᱟᱲᱮᱭᱟᱫᱟ ᱱᱤᱢ ᱫᱟᱜ ᱢᱟᱹᱰᱤ ᱧᱩ᱾ ᱛᱚ ᱜᱤᱫᱽᱨᱟᱹᱧ ᱧᱮᱞ ᱦᱚᱪᱚ ᱠᱮᱫ ᱯᱮᱭᱟ, ᱤᱧ ᱫᱟᱫᱟ ᱦᱤᱞᱤ ᱧᱮᱞ ᱦᱚᱪᱚ ᱠᱮᱫ ᱯᱮᱭᱟ, ᱵᱟᱥ ᱤᱱᱟᱹᱜᱮ᱾ ᱟᱨ ᱢᱟᱱᱮ ᱤᱱᱟᱹ ᱥᱨᱤᱛᱤ ᱫᱚᱦᱚᱭ ᱞᱟᱹᱜᱤᱫ ᱵᱚᱞᱮ ᱱᱩᱭ ᱜᱤᱫᱽᱨᱟᱹ ᱦᱚᱸ ᱞᱟᱹᱴᱩ ᱠᱟᱛᱮ ᱟᱭᱟᱜ ᱵᱷᱤᱰᱤᱭᱳ ᱧᱮᱞ ᱡᱮ ᱤᱧ ᱠᱟᱠᱩ ᱛᱟᱠᱚ ᱵᱷᱤᱰᱤᱭᱳ ᱞᱮᱫᱟ, ᱚᱱᱟ ᱢᱟᱨᱟᱝ ᱠᱟᱛᱷᱟ᱾ ᱟᱨ ᱠᱷᱟᱡ ᱫᱚ ᱟᱞᱮ ᱠᱚ ᱢᱟᱞᱮ ᱵᱷᱤᱰᱤᱭᱳ ᱠᱮᱢᱮᱨᱟ ᱯᱷᱳᱴᱳ ᱵᱟᱲᱟ ᱠᱟᱱᱟ, ᱚᱱᱟᱜᱮ᱾ ᱛᱚ ᱴᱷᱤᱠ ᱜᱮᱭᱟ, ᱡᱩᱫᱤ ᱡᱟᱦᱟᱸᱭ ᱤᱧᱟᱹᱜ ᱠᱚᱱᱴᱮᱱᱴ ᱯᱮ ᱠᱩᱥᱤᱭᱟᱜ ᱠᱷᱟᱡ ᱞᱟᱭᱤᱠ ᱟᱯᱮ, ᱯᱷᱚᱞᱳᱭᱟᱯᱮ, ᱟᱨ ᱵᱟᱯᱮ ᱠᱩᱥᱤᱭᱟᱜ ᱠᱷᱟᱡ ᱯᱮ ᱰᱤᱥᱞᱟᱭᱤᱠᱟ, ᱟᱨ ᱟᱨᱦᱚᱸ ᱵᱟᱯᱮ ᱠᱩᱥᱤᱭᱟᱜ ᱠᱷᱟᱡ ᱟᱞᱚᱯᱮ ᱧᱮᱞᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱱᱮᱠᱥᱴ ᱮᱴᱟᱜ ᱴᱚᱯᱤᱠ, ᱮᱴᱟᱜ ᱵᱷᱤᱰᱤᱭᱳ ᱵᱚᱱ ᱧᱟᱯᱟᱢᱟ᱾ ᱛᱚ ᱤᱧᱟᱹᱜ ᱫᱚ ᱯᱨᱟᱭ ᱡᱚᱛᱚ ᱞᱮᱠᱟᱱ ᱠᱚᱱᱴᱮᱱᱴ ᱜᱮ ᱦᱤᱡᱩᱜᱼᱟ᱾ ᱛᱚ ᱴᱷᱤᱠ ᱜᱮᱭᱟ, ᱵᱟᱹᱧ ᱢᱮᱱᱟ ᱡᱮ ᱱᱤᱭᱟᱹ ᱱᱤᱥ ᱛᱮᱜᱮᱧ ᱠᱟᱹᱢᱤᱭᱮᱫᱟ᱾ ᱛᱚ ᱱᱚᱣᱟ ᱫᱚ ᱤᱧᱟᱹᱜ ᱥᱚᱠᱮᱨ ᱯᱨᱚᱯᱷᱟᱭᱤᱞ ᱠᱟᱱ ᱛᱤᱧᱟᱹ, ᱡᱮ ᱢᱤᱫ ᱥᱮᱫ ᱢᱤᱫ ᱥᱮᱫ ᱵᱟᱝ, ᱫᱟᱬᱟᱱ ᱨᱮᱭᱟᱜ ᱥᱚᱠ ᱢᱮᱱᱟᱜ ᱛᱤᱧᱟᱹ, ᱱᱤᱭᱟᱹ ᱠᱟᱱᱟ ᱢᱟᱨᱟᱝ ᱠᱟᱛᱷᱟ᱾ ᱦᱟᱱᱟ ᱱᱤᱭᱟᱹᱧ ᱠᱟᱹᱢᱤᱭᱟ, ᱤᱭᱩᱴᱩᱵᱽ, ᱯᱷᱮᱥᱵᱩᱠ ᱤᱧ ᱡᱩᱛᱟ, ᱚᱱᱟ ᱠᱚᱫᱚ ᱤᱧᱟᱹᱜ ᱪᱮᱫ ᱞᱮᱠᱟᱧ ᱥᱠᱤᱞ ᱠᱟᱱᱟ ᱚᱱᱟ ᱵᱚᱞᱛᱮ ᱜᱮᱞᱮ᱾ ᱛᱚ ᱴᱷᱤᱠ ᱜᱮᱭᱟ, ᱡᱟᱹᱥᱛᱤ ᱵᱟᱹᱧ ᱨᱚᱲᱟ, ᱜᱚᱴᱟ ᱜᱟᱱᱤᱧ ᱫᱟᱬᱟ ᱠᱮᱫᱟ᱾